ᱮᱠᱫᱚᱢ ᱛᱷᱤᱨᱚᱜ, ᱦᱟᱯᱮ, ᱛᱷᱤᱨᱚᱜ ᱢᱮ᱾ ᱪᱮᱫ ᱠᱷᱟᱹᱛᱤᱨ ᱤᱧ ᱛᱷᱤᱨᱚᱜ? ᱞᱟᱡᱟᱣ ᱜᱤᱧ ᱵᱩᱡᱷᱟᱹᱣᱮᱫᱼᱟ᱾ ᱞᱟᱡᱟᱣ ᱜᱮ? ᱞᱟᱡᱟᱣ ᱢᱮᱱᱫᱚ ᱱᱚᱜᱼᱚᱭ, ᱦᱮᱸ, ᱚᱲᱟᱜ ᱨᱮ ᱵᱟᱵᱟᱭ ᱜᱚᱡ ᱟᱠᱟᱱᱟ, ᱴᱷᱤᱠ ᱜᱮᱭᱟ, ᱟᱢ ᱵᱟᱵᱟ ᱠᱟᱱᱟᱭ, ᱦᱮᱸ? ᱦᱮᱸ᱾ ᱤᱧ ᱵᱟᱵᱟ ᱦᱚᱸ᱾ ᱠᱟᱛᱷᱟ ᱫᱚ ᱦᱩᱭᱩᱜ ᱠᱟᱱᱟ, ᱱᱚᱜᱼᱚᱭ ᱡᱮᱢ ᱨᱟᱜᱮᱫ ᱫᱚ, ᱦᱚᱲ ᱪᱮᱫ ᱠᱚ ᱵᱷᱟᱹᱵᱤᱭᱟ? ᱟᱠᱚ ᱚᱲᱟᱜ ᱨᱮᱫᱚ ᱩᱱᱤ ᱦᱚᱧᱦᱟᱨ ᱛᱮᱫ ᱦᱟᱲᱟᱢᱮ ᱜᱚᱡ ᱟᱠᱟᱱᱟ᱾ ᱟᱫᱚ ᱜᱚᱡ ᱟᱠᱟᱱ ᱫᱚ, ᱵᱟᱧᱪᱟᱣ ᱞᱮᱠᱷᱟᱱ ᱵᱟᱹᱧ ᱨᱟᱜᱟ? ᱚᱱᱟ ᱢᱟ ᱠᱟᱛᱷᱟ ᱜᱮ᱾ ᱪᱤᱠᱟᱹᱭᱟ ᱜᱚ, ᱮᱠᱞᱟ ᱜᱮ ᱛᱟᱦᱮᱸ ᱠᱟᱱᱟ ᱤᱧ ᱵᱟᱵᱟ ᱛᱮ ᱤᱧ ᱟᱭ ᱜᱚ᱾ ᱮ ᱜᱚ, ᱦᱟᱯᱮ, ᱛᱷᱤᱨ ᱞᱮᱱ, ᱛᱷᱤᱨ ᱞᱮᱱ᱾ ᱨᱟᱜ ᱠᱷᱟᱱᱮᱢ ᱨᱟᱜᱟ, ᱟᱸᱡᱚᱢ ᱢᱮ᱾ ᱪᱮᱫ? ᱱᱚᱣᱟ ᱥᱤᱥᱴᱮᱢ ᱠᱟᱹᱴᱤᱡ ᱵᱟᱢ ᱵᱚᱫᱚᱞᱮᱜᱼᱟ ᱠᱟᱹᱴᱤᱡ? ᱢᱮᱱᱫᱚ ᱱᱚᱜᱼᱚᱭ ᱡᱮ ᱨᱟᱜᱮᱫ ᱫᱚᱢ, ᱦᱮᱸ᱾ ᱟᱵᱚ ᱡᱟᱦᱟᱸ ᱞᱮᱠᱟ ᱫᱤᱱ ᱦᱤᱞᱳᱜ ᱱᱟᱣᱟ ᱱᱟᱣᱟ ᱥᱮᱨᱮᱧ ᱩᱰᱩᱠᱚᱜ ᱠᱟᱱᱟ, ᱫᱚᱝ ᱞᱟᱜᱽᱬᱮ ᱮᱢᱟᱱ ᱛᱮᱢᱟᱱ, ᱦᱮᱸ᱾ ᱢᱚᱰᱚᱨᱱ ᱥᱮᱨᱮᱧ᱾ ᱦᱮᱸ᱾ ᱱᱚᱜᱼᱚᱭ ᱡᱮ ᱨᱟᱜ, ᱦᱟᱭ ᱨᱮ ᱵᱟᱪᱷᱟ, ᱱᱚᱣᱟ ᱢᱟ ᱟᱹᱰᱤ ᱯᱟᱹᱦᱤᱞ ᱠᱷᱚᱱ ᱤᱱᱠᱟᱹ ᱜᱮ᱾ ᱵᱚᱫᱚᱞ ᱢᱮ᱾ ᱦᱟᱭ ᱨᱮ ᱵᱟᱪᱷᱟ ᱨᱮ, ᱵᱟᱵᱟ ᱛᱤᱧ ᱫᱚᱭ ᱜᱚᱡ ᱮᱱᱟ᱾ ᱦᱟᱭ ᱨᱮ ᱵᱟᱪᱷᱟ ᱨᱮ, ᱢᱤᱫᱴᱮᱡ ᱨᱟᱦᱟ ᱵᱚᱫᱚᱞ ᱢᱮ, ᱨᱟᱦᱟ᱾ ᱤᱧ ᱫᱚ ᱨᱟᱦᱟ ᱯᱟᱦᱟ ᱵᱟᱹᱧ ᱵᱚᱫᱚᱞ ᱫᱟᱲᱮᱭᱟᱜᱼᱟ᱾ ᱟᱢ ᱫᱚ ᱪᱮᱫ ᱨᱟᱹᱥᱠᱟᱹᱢ ᱵᱩᱡᱷᱟᱹᱣᱮᱫᱼᱟ? ᱨᱟᱹᱥᱠᱟᱹ ᱫᱚ ᱵᱟᱝᱟ᱾ ᱜᱚᱡ ᱠᱟᱛᱮ ᱫᱚ ᱵᱟᱢ ᱧᱮᱞᱮ ᱠᱟᱱᱟ, ᱤᱭᱟᱹ ᱪᱟᱵᱟᱭᱮᱱᱟ᱾ ᱟᱢ ᱫᱟᱠᱟ ᱥᱟᱞᱟᱜ ᱢᱤᱫ ᱫᱤᱱ ᱡᱤᱞ ᱩᱛᱩᱢ ᱡᱚᱢᱟ, ᱦᱮᱸ᱾ ᱢᱤᱫ ᱫᱤᱱ ᱟᱲᱟᱜ ᱩᱛᱩᱢ ᱡᱚᱢᱟ᱾ ᱦᱮᱸ᱾ ᱩᱛᱩ ᱢᱟᱢ ᱵᱚᱫᱚᱞᱮᱫᱼᱟ᱾ ᱦᱮᱸ᱾ ᱨᱟᱜ ᱪᱮᱫᱟᱜ ᱵᱟᱢ ᱵᱚᱫᱚᱞᱮᱫᱼᱟ? ᱨᱟᱜ ᱫᱚ ᱵᱟᱠᱚ ᱵᱚᱫᱚᱞᱟ, ᱨᱟᱜ ᱫᱚ ᱡᱟᱦᱟᱸ ᱞᱮᱠᱟ ᱥᱮᱫᱟᱭ ᱠᱷᱚᱱ ᱪᱟᱹᱞᱩ ᱟᱠᱟᱱᱟ ᱚᱱᱠᱟ ᱜᱮᱠᱚ ᱨᱟᱜᱟ᱾ ᱵᱟᱹᱧ ᱠᱩᱥᱤᱭᱟᱜ ᱠᱟᱱ ᱛᱟᱢᱟ᱾ ᱱᱚᱰᱮ ᱫᱚ ᱤᱧ ᱵᱟᱵᱟ ᱫᱚᱭ ᱜᱚᱡ ᱟᱠᱟᱱᱟ, ᱪᱤᱠᱟᱹᱛᱮᱢ ᱨᱟᱯᱟᱜᱮᱭᱟ, ᱪᱤᱠᱟᱹᱛᱮ ᱵᱟᱝᱟ, ᱢᱚᱬᱮ ᱯᱚᱧᱪᱟᱭᱮᱛ ᱠᱚ ᱦᱚᱦᱚ ᱟᱹᱜᱩ ᱠᱚᱣᱟ᱾ ᱦᱟᱯᱮ᱾ ᱱᱚᱰᱮ ᱫᱚ ᱨᱟᱜ ᱮ ᱵᱚᱫᱚᱞ ᱦᱚᱪᱚᱧ ᱠᱟᱱᱟ, ᱪᱤᱠᱟᱹ ᱦᱚᱪᱚᱧ ᱠᱟᱱᱟ᱾ ᱦᱟᱯᱮ, ᱦᱟᱯᱮ, ᱮ ᱜᱚ, ᱛᱷᱤᱨ ᱞᱮᱱ ᱢᱮ᱾ ᱱᱟᱥᱮᱱᱟᱜ ᱛᱷᱤᱨ ᱢᱮ, ᱱᱟᱥᱮᱱᱟᱜ ᱛᱷᱤᱨ ᱞᱮᱱ ᱢᱮ᱾ ᱪᱮᱫ ᱤᱧ ᱛᱷᱤᱨᱚᱜᱼᱟ? ᱵᱟᱝ, ᱵᱟᱹᱭ ᱵᱟᱹᱭ ᱛᱮ, ᱪᱮᱫ ᱤᱧ ᱛᱷᱤᱨᱚᱜᱼᱟ, ᱞᱟᱹᱭ ᱢᱮ᱾ ᱵᱟᱹᱭ ᱵᱟᱹᱭ ᱛᱮ ᱨᱟᱜᱽ ᱢᱮ, ᱤᱧ ᱫᱚ ᱟᱢ ᱞᱮᱠᱟ ᱫᱚ ᱤᱧ ᱫᱚ ᱵᱟᱹᱧ ᱫᱩᱠᱩᱜ ᱠᱟᱱᱟ, ᱤᱧ ᱫᱚᱧ ᱠᱩᱥᱤᱜ ᱠᱟᱱᱟ᱾ ᱪᱮᱫᱟᱜ? ᱤᱧ ᱵᱟᱵᱟᱭ ᱜᱚᱡ ᱟᱠᱟᱱᱟ, ᱱᱚᱰᱮ ᱫᱚ ᱦᱚᱧᱦᱟᱨ ᱢᱮ, ᱦᱟᱲᱟᱢ ᱢᱮ ᱦᱩᱭᱩᱜᱼᱟ, ᱵᱟᱢ ᱪᱤᱱᱛᱟᱹᱜ ᱠᱟᱱᱟ? ᱪᱮᱫ ᱪᱤᱱᱛᱟᱹ, ᱪᱮᱫ ᱪᱤᱱᱛᱟᱹ? ᱫᱤᱱ ᱮ ᱨᱚᱦᱮᱫ ᱤᱧ ᱛᱟᱦᱮᱸᱜᱼᱟ, ᱫᱤᱱ ᱦᱤᱞᱳᱜ᱾ ᱟᱫᱚ ᱚᱱᱠᱟ ᱜᱮ ᱟᱢ ᱫᱚᱢ ᱦᱤᱡᱩᱜᱼᱟ, ᱵᱚᱝ ᱵᱚᱝ ᱮᱢ ᱫᱟᱬᱟᱱᱟ᱾ ᱵᱚᱝ ᱵᱚᱝ? ᱦᱟᱺᱰᱤ ᱧᱩ ᱛᱩᱞᱩᱡ ᱢᱤᱫ ᱫᱤᱱᱮ ᱨᱚᱦᱮᱫ ᱵᱮᱨᱮᱫ ᱠᱤᱫᱤᱧ ᱫᱚ, ᱦᱟᱺᱰᱤ ᱧᱩ ᱛᱩᱞᱩᱡ᱾ ᱦᱟᱺᱰᱤ ᱧᱩ ᱛᱩᱞᱩᱡ᱾ ᱠᱩᱢᱟᱹᱝ ᱛᱟᱠᱚ ᱚᱲᱟᱜ ᱨᱮ᱾ ᱟᱫᱚ ᱦᱚᱧᱦᱟᱨ ᱢᱮ ᱦᱟᱲᱟᱢ ᱥᱟᱢᱟᱝ ᱨᱮ ᱟᱢ ᱡᱟᱶᱟᱭ ᱜᱚᱝᱠᱮᱢ ᱫᱩᱲᱩᱵ ᱠᱚᱜᱼᱟ, ᱢᱤᱫ ᱥᱚᱢᱟᱱ ᱛᱮᱵᱤᱱ ᱫᱩᱲᱩᱵ ᱠᱚᱜ ᱛᱮᱵᱤᱱ ᱧᱩᱭᱟ ᱥᱮ ᱪᱮᱫ? ᱟᱫᱚ ᱩᱱᱤ ᱟᱢ ᱫᱚ ᱮᱠᱞᱟ ᱮᱠᱞᱟᱢ ᱧᱩᱭᱟ ᱥᱮ? ᱚᱠᱟ ᱞᱮᱠᱟᱭ ᱨᱚᱦᱮᱫ ᱠᱮᱫᱟ, ᱚᱱᱟ ᱨᱟᱹᱜᱤ ᱦᱮᱱᱟᱜᱼᱟ᱾ ᱱᱚᱜᱼᱚᱭ ᱡᱮ ᱟᱵᱚ, ᱮ ᱜᱚ, ᱦᱟᱱᱮ ᱡᱮ ᱵᱟᱹᱭᱦᱟᱹᱲ, ᱦᱮᱸ? ᱦᱮᱸ? ᱵᱟᱹᱭᱦᱟᱹᱲ ᱵᱟᱵᱟᱣᱟᱜ ᱧᱩᱛᱩᱢ ᱛᱮ ᱦᱮᱱᱟᱜᱼᱟ ᱥᱮ? ᱦᱳᱭ᱾ ᱪᱮᱫ ᱞᱮᱠᱟ ᱚᱱᱟ ᱢᱤᱫᱴᱟᱝ ᱤᱧᱟᱹᱜ ᱧᱩᱛᱩᱢ ᱛᱮ ᱪᱤᱠᱟᱹ ᱛᱮᱞᱟᱝ ᱴᱨᱟᱱᱥᱯᱷᱟᱨᱟ ᱢᱟᱥᱮ? ᱪᱮᱫ? ᱟᱢᱟᱜ ᱧᱩᱛᱩᱢ ᱛᱮ? ᱟᱫᱚ ᱱᱩᱭ ᱫᱚᱭ ᱜᱚᱡ ᱮᱱᱟᱭ ᱥᱮ ᱱᱤᱛᱚᱜ ᱚᱱᱟ ᱜᱚᱡ ᱮᱱᱟᱭ ᱢᱮᱱᱛᱮ? ᱵᱟᱹᱫᱽ ᱟᱭᱳ ᱦᱚᱯᱚᱱ ᱨᱟᱭ ᱵᱟᱧᱪᱟᱣ ᱟᱠᱟᱱᱟ, ᱵᱟᱢ ᱴᱷᱤᱠᱟᱹᱭᱟ? ᱟᱢᱟᱜ ᱧᱩᱛᱩᱢ ᱠᱚᱫᱚ ᱵᱟᱝ ᱦᱩᱭᱩᱜᱼᱟ, ᱤᱧᱟᱹᱜ ᱧᱩᱛᱩᱢ ᱛᱮ᱾ ᱡᱟᱶᱟᱭ ᱜᱚᱝᱠᱮ ᱜᱮ ᱢᱟᱹᱞᱤᱠ ᱥᱮ, ᱱᱚᱣᱟ ᱚᱲᱟᱜ ᱦᱚᱸ ᱚᱠᱚᱭᱟᱜ ᱧᱩᱛᱩᱢ ᱛᱮ ᱦᱮᱱᱟᱜᱼᱟ? ᱵᱟᱵᱟᱣᱟᱜ ᱧᱩᱛᱩᱢ ᱛᱮᱜᱮ ᱱᱚᱣᱟ ᱢᱮᱱᱟᱜᱼᱟ᱾ ᱡᱟᱭᱜᱟ ᱯᱟᱴᱟ ᱢᱟ ᱵᱟᱠᱥᱚ ᱨᱮ ᱦᱮᱱᱟᱜ ᱜᱮᱭᱟ ᱥᱮ? ᱦᱚᱸ, ᱢᱮᱱᱟᱜ ᱜᱮᱭᱟ᱾ ᱪᱚᱞᱚ ᱵᱟᱠᱷᱟᱡ ᱢᱟᱲᱟᱝ ᱩᱠᱤᱞ ᱞᱟᱝ ᱟᱹᱜᱩᱭᱟ, ᱚᱱᱟ ᱢᱟᱲᱟᱝ ᱞᱟᱝ ᱵᱚᱫᱚᱞ ᱞᱮᱜᱮ, ᱵᱟᱠᱷᱟᱡ ᱨᱟᱯᱟᱜ ᱯᱚᱨᱮ ᱫᱚ ᱠᱟᱹᱴᱩᱵ ᱦᱚᱸ ᱵᱟᱝ ᱧᱟᱢᱚᱜᱼᱟ, ᱚᱱᱟ ᱢᱤᱫᱴᱮᱱ ᱴᱤᱯᱟᱹᱣ ᱦᱟᱛᱟᱣ ᱦᱩᱭᱩᱜᱼᱟ᱾ ᱛᱷᱤᱨᱚᱜ ᱢᱮ᱾ ᱤᱱᱟᱹᱜ ᱜᱮ ᱨᱚᱲ ᱢᱤᱧ ᱢᱮᱛᱟᱢ ᱠᱟᱱᱟ, ᱵᱟᱠᱷᱟᱱ ᱱᱚᱣᱟ ᱚᱲᱟᱜ ᱠᱷᱚᱱ ᱩᱴᱷᱟᱹᱣ ᱦᱚᱫᱚᱜ ᱢᱮ᱾ ᱟᱢᱟᱜ ᱤᱭᱟᱹ ᱥᱟᱦᱟᱡᱽᱡᱚ ᱫᱚᱨᱠᱟᱨ ᱵᱟᱝᱟ᱾ ᱤᱥ᱾ ᱟᱨᱮ, ᱪᱤᱠᱟᱹᱛᱮ ᱵᱟᱵᱟ ᱛᱤᱧ ᱫᱚ ᱨᱟᱯᱟᱜ? ᱛᱷᱤᱨᱚᱜ ᱢᱮ, ᱮᱠᱫᱚᱢ ᱛᱷᱤᱨᱚᱜ ᱢᱮ᱾ ᱪᱩᱯ, ᱮᱠᱫᱚᱢ ᱛᱷᱤᱨᱚᱜ ᱢᱮ᱾ ᱟᱹᱰᱤ ᱡᱳᱨ ᱟᱢ ᱥᱟᱨᱟ ᱜᱷᱟᱹᱲᱤᱢ ᱰᱤᱥᱴᱟᱵᱤᱧ ᱠᱟᱱᱟ᱾ ᱟᱢ ᱡᱟᱦᱟᱸ ᱞᱮᱠᱟᱢ ᱞᱟᱹᱭᱮᱜᱼᱟ, ᱟᱞᱚᱢ ᱰᱤᱥᱴᱟᱵᱤᱧᱟ, ᱨᱟᱜ ᱦᱚᱪᱚᱧ ᱢᱮ᱾ ᱤᱧ ᱦᱚᱸ ᱢᱤᱫᱴᱟᱝ ᱡᱤᱱᱤᱥᱤᱧ ᱠᱚᱨᱟᱣ ᱞᱟᱹᱜᱤᱫᱼᱟ, ᱟᱞᱚᱢ ᱰᱤᱥᱴᱟᱵᱤᱧᱟ᱾ ᱡᱤᱱᱤᱥ? ᱪᱮᱫ ᱡᱤᱱᱤᱥ? ᱦᱚᱞᱟ ᱵᱟᱯᱞᱟ ᱡᱚᱢᱤᱧ ᱪᱟᱞᱟᱣ ᱞᱮᱱ ᱫᱚ, ᱵᱟᱯᱞᱟᱭᱮᱱ ᱫᱚᱠᱚ, ᱦᱮᱸ᱾ ᱦᱟᱱᱟ ᱴᱚᱞᱟ ᱨᱮ᱾ ᱦᱮᱸ᱾ ᱠᱷᱩᱵ ᱰᱷᱮᱨᱤᱧ ᱡᱚᱢ ᱠᱟᱣᱱᱟ᱾ ᱱᱤᱛᱚᱜ ᱤᱧ ᱜᱟᱹᱥᱤᱡ ᱥᱟᱱᱟᱧ ᱠᱟᱱᱟ, ᱜᱟᱹᱥᱤᱡ ᱧᱚᱜᱟ, ᱟᱞᱚᱢ ᱰᱤᱥᱴᱟᱵᱤᱧᱟ᱾ ᱥᱩᱠ ᱛᱮ, ᱦᱟᱱᱛᱮ ᱠᱟᱛᱮ ᱜᱟᱹᱥᱤᱡ ᱢᱮ᱾ ᱥᱩᱠ ᱛᱮ ᱱᱟᱯᱟᱭ ᱛᱮ ᱜᱟᱹᱥᱤᱡ ᱦᱚᱪᱚᱧ ᱢᱮ᱾ ᱵᱟᱹᱧ ᱥᱚᱦᱟ ᱦᱚᱪᱚᱭᱟ, ᱜᱟᱹᱥᱤᱡ ᱦᱩᱭ ᱯᱚᱨᱮᱢ ᱨᱟᱜᱟ, ᱦᱟᱯᱮ ᱛᱷᱤᱨ ᱦᱟᱛᱟᱲᱚᱜ ᱢᱮ᱾ ᱟᱹᱰᱤ ᱡᱳᱨ ᱜᱟᱹᱥᱤᱡ ᱠᱟᱱᱟ᱾ ᱜᱟᱹᱥᱤᱡ ᱦᱩᱭ ᱞᱮᱜᱤᱧ ᱦᱟᱸᱜ, ᱦᱚᱦᱚᱧ ᱪᱟᱞᱟᱜᱼᱟ᱾ No, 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 no. ᱮᱜᱳ, ᱮᱜᱳ, ᱮᱜᱳ᱾ ᱦᱮᱸ? ᱟᱨ ᱢᱤᱫ ᱡᱚᱠᱷᱟ ᱜᱟᱹᱥᱤᱡ ᱢᱮᱥᱮ᱾ ᱟᱨ ᱢᱤᱫ ᱫᱷᱟᱣ? ᱦᱳᱭ, ᱦᱳᱭ᱾ ᱪᱮᱫᱟᱜ? ᱟᱨ ᱢᱤᱫ ᱡᱚᱠᱷᱟ ᱜᱟᱹᱥᱤᱡ ᱢᱮ ᱠᱟᱹᱴᱤᱡ ᱪᱩᱞᱩᱝ᱾ ᱠᱷᱩᱵ ᱠᱩᱥᱤᱧ ᱵᱩᱡᱷᱟᱹᱣ ᱠᱮᱫ᱾ ᱮᱜᱳ, ᱜᱟᱹᱥᱤᱡ ᱞᱮᱢ ᱥᱮ᱾ ᱥᱮ ᱥᱚᱸᱫᱷᱟᱲ ᱜᱮ ᱥᱚᱭᱮᱱᱟ? ᱪᱷᱤ, ᱰᱷᱟᱱᱰᱟᱱ ᱥᱚ ᱠᱟᱱ ᱛᱟᱢᱟ᱾ ᱟᱫᱚ? ᱜᱟᱹᱥᱤᱡ ᱤᱧ ᱢᱮᱛᱟᱢ ᱠᱟᱱᱟ ᱥᱮ᱾ ᱟᱨ ᱢᱤᱫ ᱫᱷᱟᱣ? ᱦᱳᱭ, ᱟᱨ ᱢᱤᱫ ᱡᱚᱠᱷᱟ ᱜᱟᱹᱥᱤᱡ ᱢᱮ᱾ ᱤᱥ, ᱴᱷᱤᱠ ᱜᱮᱭᱟ ᱛᱚᱵᱮ, ᱦᱮᱱᱟᱜ ᱜᱮᱭᱟ᱾ No, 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 no. ᱰᱷᱮᱨ ᱜᱤᱧ ᱡᱚᱢ ᱞᱮᱜᱼᱟ ᱦᱚᱞᱟᱱᱚᱜ ᱵᱩᱡᱷᱟᱹᱣ᱾ ᱮᱜᱳ, ᱮᱜᱳ, ᱵᱟᱵᱟ ᱵᱟᱭ ᱵᱮᱥᱮᱱ ᱫᱚ᱾ ᱦᱮᱸ? ᱮᱜᱳ, ᱵᱟᱵᱟ ᱵᱟᱭ ᱵᱮᱥᱮᱱ ᱫᱚ᱾ ᱵᱷᱩᱛ ᱟᱠᱟᱱᱟᱭ ᱪᱮᱫ ᱪᱚ, ᱮᱴᱟᱜ ᱛᱮᱱᱟᱜ ᱟᱹᱜᱩᱭ ᱢᱮ᱾ ᱠᱩᱴᱟᱹᱢ ᱜᱚᱡᱮᱭᱟ ᱞᱟᱝ᱾ ᱪᱮᱫᱟᱜ ᱮᱢ ᱠᱩᱴᱟᱹᱢ ᱜᱚᱡᱮᱭᱟ? ᱢᱟᱥᱮ, ᱢᱟᱥᱮ᱾ ᱵᱷᱩᱛ ᱟᱠᱟᱱᱟᱭ ᱱᱩᱭ ᱫᱚ᱾ ᱵᱷᱩᱛ ᱠᱚᱫᱚ ᱵᱟᱝᱟ, ᱵᱟᱢ ᱧᱮᱞ ᱠᱟᱱᱟ ᱤᱧ ᱵᱟᱵᱟ ᱥᱚᱛᱮ ᱠᱟᱱᱟᱭ᱾ ᱦᱟᱹᱱᱤ ᱵᱮᱥ ᱟᱠᱟᱱᱟ᱾ ᱵᱟᱧᱪᱟᱣ ᱠᱟᱱᱟ ᱟᱫᱚ᱾ ᱮ ᱵᱟ, ᱵᱮᱥ, ᱤᱧ ᱚᱠᱚᱭ ᱠᱟᱹᱱᱟᱹᱧ ᱢᱟᱥᱮ? ᱤᱧ ᱫᱚ ᱡᱟᱶᱟᱭ᱾ Oh no! ᱱᱩᱭ ᱚᱠᱚᱭ ᱢᱟᱥᱮ? ᱤᱧ ᱵᱟᱵᱟ ᱵᱟᱭ ᱧᱮᱞ ᱴᱷᱤᱠᱟᱹᱧ ᱠᱟᱱᱟ᱾ ᱤᱧ ᱵᱟᱵᱟ ᱵᱟᱭ ᱧᱮᱞ ᱴᱷᱤᱠᱟᱹᱧ᱾ ᱵᱷᱩᱛ ᱠᱚᱜ ᱠᱷᱟᱱ ᱫᱚ ᱵᱟᱭ ᱧᱮᱞ ᱴᱷᱤᱠᱟᱹ ᱢᱮᱭᱟ᱾ ᱮᱜᱳ, ᱥᱟᱹᱨᱤ ᱜᱮ ᱟᱢᱟᱜ ᱜᱟᱹᱥᱤ ᱨᱮ ᱥᱮ ᱟᱹᱰᱤ ᱯᱟᱣᱟᱨ ᱢᱮᱱᱟᱜᱼᱟ, ᱵᱟᱲᱟᱭᱟᱢ? ᱦᱮᱸ? ᱟᱢᱟᱜ ᱜᱟᱹᱥᱤ ᱨᱮ ᱟᱹᱰᱤ ᱯᱟᱣᱟᱨ ᱢᱮᱱᱟᱜᱼᱟ᱾ ᱜᱟᱹᱥᱤ ᱛᱮ, ᱜᱟᱹᱥᱤ ᱯᱟᱣᱟᱨ ᱢᱮᱱᱟᱜᱼᱟ᱾ ᱯᱟᱨᱟ ᱵᱟᱵᱟ, ᱯᱩᱨᱟᱹ ᱢᱟᱲᱟᱝ ᱜᱟᱹᱥᱤ ᱠᱮᱫ ᱫᱚ᱾ ᱤᱧ ᱢᱟ ᱵᱟᱨ ᱫᱷᱟᱣ ᱜᱤᱧ ᱜᱟᱹᱥᱤ ᱠᱮᱫ᱾ ᱢᱟᱲᱟᱝ ᱮᱢ ᱜᱟᱹᱥᱤ ᱠᱮᱫ ᱫᱚ᱾ ᱦᱮᱸ᱾ ᱧᱮᱞ ᱠᱤᱫᱟᱹᱧ ᱛᱷᱟᱨ ᱛᱷᱟᱨᱟᱣ ᱮᱱᱟ᱾ ᱛᱚ ᱢᱟ, ᱠᱟᱹᱴᱤᱡ ᱤᱭᱟᱹ ᱦᱮᱡ ᱟᱫᱮᱭᱟ, ᱦᱳᱭ, ᱡᱤᱵᱚᱱ ᱦᱮᱡ ᱟᱫᱮᱭᱟ᱾ ᱦᱳᱭ᱾ ᱫᱩᱥᱨᱟᱹ ᱜᱟᱹᱥᱤ ᱨᱮ᱾ ᱫᱩᱥᱨᱟᱹ ᱜᱟᱹᱥᱤ ᱤᱧ ᱞᱟᱹᱭᱟᱫ ᱢᱮᱭᱟ ᱡᱚᱠᱷᱚᱱ, ᱯᱩᱨᱟᱹ ᱪᱚᱢᱠᱟᱣ ᱵᱮᱨᱮᱫ ᱮᱱᱟ᱾ ᱯᱩᱨᱟᱹ ᱵᱮᱨᱮᱫ ᱩᱛᱟᱹᱨ᱾ ᱟᱫᱚ? ᱤᱥ, ᱮᱜᱳ, ᱟᱹᱰᱤ ᱪᱚᱨᱚᱠᱮᱢ ᱠᱟᱹᱢᱤ ᱠᱮᱜᱼᱟ᱾ ᱵᱟᱵᱟᱢ ᱵᱮᱥ ᱠᱮᱫᱮ ᱫᱚ, ᱢᱟᱥᱮ ᱦᱟᱯᱮ, ᱱᱚᱣᱟ ᱠᱟᱛᱷᱟ ᱯᱩᱨᱟᱹ ᱰᱟᱠᱛᱚᱨ ᱞᱮᱠᱟᱧ ᱠᱟᱹᱢᱤ ᱠᱮᱜᱼᱟ᱾ ᱟᱫᱚ? ᱱᱩᱭ ᱠᱚᱝᱠᱟ ᱦᱚᱲ ᱠᱚ ᱞᱟᱹᱭᱟ ᱰᱟᱠᱛᱚᱨ ᱮᱱᱟᱭ, ᱥᱮ ᱵᱟᱝ? ᱯᱩᱨᱟᱹ ᱠᱚᱝᱠᱟ ᱠᱷᱚᱱ ᱠᱚ ᱰᱟᱠᱛᱚᱨ ᱜᱚᱫ ᱠᱟᱢᱟ᱾ ᱠᱚᱝᱠᱟ ᱰᱟᱠᱛᱚᱨ ᱵᱟ᱾ ᱦᱟᱯᱮᱧ ᱪᱟᱞᱟᱣ ᱞᱮᱱ ᱜᱮ ᱫᱚ, ᱟᱹᱛᱩ ᱦᱚᱲᱤᱧ ᱞᱟᱹᱭᱟ ᱠᱚ ᱞᱮᱜᱮ, ᱦᱟᱯᱮᱧ ᱪᱟᱞᱟᱣ ᱞᱮᱱ ᱜᱮ᱾ ᱮᱜᱳ, ᱮᱜᱳ, ᱟᱸᱡᱚᱢ ᱢᱮ᱾ ᱮᱜᱳ, ᱪᱮᱫ ᱠᱚᱭ ᱞᱟᱹᱭᱟ ᱠᱚᱣᱟᱭ ᱢᱟ ᱟᱨᱚ᱾ ᱤᱥ᱾ ᱦᱟᱲᱟᱢ ᱦᱚᱸᱭ ᱵᱮᱨᱚᱜ ᱱᱟᱭ, ᱠᱩᱴᱟᱹᱢ ᱜᱚᱡ ᱠᱤᱭᱟᱹᱧ ᱦᱩᱱᱟᱹᱝ᱾ ᱮ ᱵᱟ, ᱫᱟᱠᱟ ᱠᱚ ᱨᱮᱸᱜᱮᱡᱮᱫ ᱵᱤᱱᱟ? ᱦᱮᱸ? ᱟᱪᱪᱷᱟ᱾ ᱴᱷᱤᱠ ᱜᱮᱭᱟ᱾ ᱟᱹᱜᱩᱣᱟᱵᱤᱱ ᱠᱟᱹᱱᱟᱹᱧ, ᱦᱳᱭ᱾ ᱦᱳᱭ᱾ ᱤᱥ᱾ ᱟᱨᱦᱚᱸ ᱴᱚᱨᱪᱚᱨ ᱨᱮᱭᱟᱜ ᱥᱮᱴᱮᱨᱮᱱ ᱛᱤᱧᱟ ᱱᱩᱭ ᱦᱟᱸᱜ᱾ ᱛᱤᱱ ᱦᱤᱞᱳᱜ ᱮ ᱨᱚᱦᱮᱫ ᱤᱧᱟ ᱦᱟᱸᱜ᱾ ᱪᱮᱫᱟᱜ ᱤᱧ ᱜᱟᱹᱥᱤᱡ ᱠᱮᱜᱼᱟ ᱚᱵᱮᱲᱟ ᱨᱮ? ᱦᱟᱛᱚᱢ, ᱵᱟᱲᱟᱭᱟᱢ ᱥᱮ? ᱦᱳᱭ᱾ ᱟᱨ ᱡᱟᱶᱟᱭ ᱜᱟᱹᱥᱤᱡ ᱠᱮᱜᱼᱟ, ᱯᱩᱨᱟᱹ ᱵᱟᱵᱟᱭ ᱵᱮᱨᱮᱫ ᱩᱛᱟᱹᱨ ᱮᱱᱟ᱾ ᱦᱚᱸ, ᱦᱳᱭ ᱯᱟᱨᱟ᱾ ᱚᱱᱠᱟ? ᱟᱫᱚ ᱤᱧ ᱢᱟ ᱫᱚᱢᱮ ᱠᱩᱥᱤᱧ ᱵᱩᱡᱷᱟᱹᱣ ᱠᱮᱜᱼᱟ, ᱵᱟᱲᱟᱭᱟᱢ᱾ ᱟᱹᱛᱩ ᱟᱹᱛᱩᱧ ᱪᱟᱞᱟᱣ ᱮᱱᱛᱮ ᱡᱚᱛᱚᱧ ᱦᱩᱨᱤᱭᱟᱹ ᱠᱟᱛᱮᱧ ᱞᱟᱹᱭᱟᱫ ᱠᱚᱣᱟ ᱡᱮ ᱡᱟᱶᱟᱭᱮ ᱵᱮᱥ ᱫᱟᱲᱟ ᱠᱚ ᱠᱟᱱᱟ ᱜᱟᱹᱥᱤᱡ ᱛᱮ᱾ ᱵᱟᱯᱟᱨᱮ᱾ ᱦᱳᱭ, ᱚᱱᱠᱟᱱ ᱯᱟᱨᱟ᱾ ᱰᱟᱠᱛᱟᱨ ᱩᱰᱩᱠ ᱠᱟᱱᱟ ᱛᱚᱵᱮ? ᱦᱳᱭ, ᱩᱱᱤ ᱠᱚᱝᱠᱟ ᱠᱷᱚᱱ ᱥᱮ ᱠᱚᱝᱠᱟ ᱰᱟᱠᱛᱚᱨ ᱜᱚᱫ ᱠᱟᱭᱟ ᱠᱚ ᱦᱟᱸᱜ, ᱵᱟᱲᱟᱭᱟᱢ᱾ ᱦᱳᱭ, ᱟᱹᱰᱤ ᱨᱟᱹᱥᱠᱟᱹᱧ ᱵᱩᱡᱷᱟᱹᱣᱮᱜᱼᱟ ᱤᱧ ᱢᱟ᱾ ᱟᱪᱪᱷᱟ, ᱞᱟᱹᱭ ᱢᱮᱥᱮ, ᱟᱢ ᱨᱟᱹᱥᱠᱟᱹᱢ ᱵᱩᱡᱷᱟᱹᱣᱮᱜᱼᱟ ᱥᱮ ᱵᱟᱝᱟ? ᱦᱮᱸ, ᱨᱟᱹᱥᱠᱟᱹᱧ ᱵᱩᱡᱷᱟᱹᱣᱮᱜᱼᱟ᱾ ᱟᱹᱛᱩ ᱨᱮ ᱩᱱᱟᱹᱜ ᱚᱡᱚᱵ ᱰᱟᱠᱛᱚᱨ ᱚᱰᱚᱠ ᱠᱟᱱᱟ, ᱵᱟᱢ ᱠᱩᱥᱤᱭᱟᱜᱼᱟ ᱢᱟᱥᱮ? ᱦᱮᱸ᱾ ᱵᱤᱱ ᱯᱚᱭᱥᱟ ᱛᱮ ᱵᱮᱥ ᱠᱚᱣᱟ᱾ ᱟᱨ ᱦᱟᱛᱚᱢ, ᱟᱸᱡᱚᱢ ᱢᱮ ᱦᱳᱭ, ᱠᱩᱢᱟᱹᱝ ᱠᱚ ᱞᱟᱹᱭᱟᱭ ᱢᱮ ᱦᱮᱞᱟ, ᱡᱟᱦᱟᱸ ᱛᱤᱥ ᱠᱚ ᱟᱯᱮ ᱴᱚᱞᱟ ᱠᱚᱨᱮ ᱯᱨᱚᱵᱞᱮᱢ ᱠᱚ ᱦᱩᱭᱩᱜᱼᱟ ᱥᱮ, ᱡᱟᱶᱟᱭ ᱦᱟᱸᱜ ᱤᱧ ᱞᱟᱹᱭᱟᱭᱟ, ᱤᱱᱟᱹ ᱛᱟᱭᱚᱢᱮ ᱦᱤᱡᱩᱜᱼᱟ ᱦᱮᱞᱟ᱾ ᱟᱪᱪᱷᱟ, ᱴᱷᱤᱠ ᱜᱮᱭᱟ᱾ ᱦᱳᱭ, ᱟᱹᱰᱤ ᱵᱤᱞᱚᱢ ᱮᱱᱟ ᱞᱟᱝ, ᱟᱹᱰᱤ ᱜᱷᱟᱹᱲᱤᱡ ᱞᱟᱝ ᱜᱟᱞᱢᱟᱨᱟᱣ ᱠᱮᱜᱼᱟ᱾ ᱤᱧ ᱫᱩᱧ ᱪᱟᱞᱟᱣ ᱞᱮᱱ ᱜᱮ ᱚᱲᱟᱜ ᱥᱮᱱ᱾ ᱦᱳᱭ, ᱤᱧ ᱦᱚᱸ ᱟᱢᱟᱜ ᱫᱚᱠᱟᱱ ᱥᱮᱱ ᱤᱧ ᱪᱟᱞᱟᱣ ᱧᱚᱜᱚᱜ ᱪᱚᱞᱚ ᱠᱟᱱᱟ᱾ ᱛᱚᱵᱮ᱾ ᱦᱳᱭ᱾ ᱮ ᱜᱚ, ᱦᱮᱸ᱾ ᱪᱮᱫ ᱞᱮᱠᱟᱢ ᱛᱟᱲᱟᱢ ᱵᱟᱲᱟᱭᱮᱫᱼᱟ ᱢᱟᱥᱮ, ᱜᱚᱴᱟ ᱦᱚᱲᱢᱚ ᱠᱚ ᱦᱟᱹᱥᱩᱭᱮᱫ ᱢᱮᱭᱟ? ᱟᱫᱚ ᱦᱟᱹᱥᱩᱧ ᱵᱟ ᱪᱮᱛᱟ, ᱟᱢ ᱵᱷᱟᱹᱜᱤ ᱴᱷᱤᱠ ᱟᱢ ᱱᱚᱣᱟ ᱡᱟᱸᱜᱟ ᱞᱤᱱ ᱛᱤᱧ ᱢᱮᱥᱮ, ᱢᱟᱹᱞᱤᱥ ᱢᱮ᱾ ᱫᱤᱱ ᱥᱟᱨᱟᱧ ᱫᱟᱬᱟ ᱵᱟᱲᱟᱭᱟ, ᱵᱩᱡᱷᱟᱹᱣ? ᱚᱠᱟ ᱞᱮᱠᱟ ᱡᱟᱶᱟᱭ ᱜᱚ, ᱦᱮᱸ ᱡᱟᱶᱟᱭ᱾ ᱦᱮᱸ, ᱦᱮᱸ᱾ ᱪᱚ ᱥᱮ ᱟᱞᱮ ᱚᱲᱟᱜ ᱥᱮᱱ, ᱪᱚ ᱥᱮ᱾ ᱚᱠᱟ ᱥᱮᱱ? ᱟᱞᱮ ᱚᱲᱟᱜ ᱥᱮᱱ, ᱟᱞᱮ ᱚᱲᱟᱜ ᱥᱮᱱ᱾ ᱪᱮᱫ ᱪᱤᱠᱟᱹᱭᱮᱱᱟ? ᱟᱹᱰᱤ ᱫᱚᱨᱠᱟᱨ᱾ ᱟᱹᱰᱤ ᱦᱚᱨᱚᱵᱚᱨᱚ ᱨᱮ ᱢᱤᱱᱟᱹᱧᱟ ᱤᱧ᱾ ᱪᱤᱠᱟᱹ, ᱪᱮᱫ ᱮᱴᱠᱮᱴᱚᱬᱮ ᱦᱩᱭᱱᱟ? ᱮ ᱠᱩᱢᱟᱹᱝ, ᱢᱟ ᱫᱩᱲᱩᱵ ᱢᱮ, ᱫᱩᱲᱩᱵ ᱢᱮ, ᱯᱟᱨᱠᱚᱢ ᱨᱮ᱾ ᱟᱸᱡᱚᱢ ᱢᱮ ᱠᱩᱢᱟᱹᱝ ᱠᱩᱲᱤ, ᱤᱧ ᱫᱩᱲᱩᱵ ᱞᱟᱹᱜᱤᱫ ᱱᱤᱛᱚᱜ ᱚᱠᱛᱚ ᱵᱟᱹᱪᱩᱜ ᱛᱤᱧᱟ᱾ ᱟᱢ ᱦᱟᱛᱚᱢ ᱵᱩᱡᱷᱟᱹᱣ ᱠᱮᱜᱼᱟ, ᱠᱩᱢᱟᱹᱝ ᱠᱩᱲᱤ, ᱟᱢ ᱦᱟᱛᱚᱢ ᱟᱹᱰᱤ ᱥᱤᱨᱤᱭᱟᱥ᱾ ᱦᱟᱛᱚᱢ ᱥᱤᱨᱤᱭᱟᱥ? ᱩᱱᱤ ᱥᱮᱱᱥᱞᱮᱥ ᱟᱠᱟᱱᱟᱭ᱾ ᱦᱚᱞᱟ ᱜᱮ ᱜᱚ ᱦᱟᱛᱚᱢ ᱢᱟ ᱪᱮᱫ ᱧᱮᱞ ᱠᱟᱛᱮ ᱫᱚ ᱪᱮᱫ ᱮᱢ ᱨᱚᱯᱚᱲᱮᱱ ᱫᱚ? ᱮ ᱜᱚ, ᱟᱹᱰᱤ ᱵᱮᱥᱤᱧ ᱨᱚᱯᱚᱲ ᱠᱟᱱ ᱛᱟᱦᱮᱸᱫ, ᱞᱟᱸᱫᱟ ᱠᱟᱛᱮ ᱞᱤᱧ ᱜᱟᱞᱢᱟᱨᱟᱣ ᱡᱟᱶᱟᱭ ᱜᱚ, ᱟᱹᱵᱤᱱ ᱫᱚ ᱟᱞᱚᱵᱤᱱ ᱨᱚᱯᱚᱲᱟ, ᱱᱤᱛᱚᱜ ᱤᱧ ᱴᱷᱮᱱ ᱚᱠᱛᱚ ᱠᱚᱢ ᱜᱮᱭᱟ᱾ ᱵᱩᱡᱷᱟᱹᱣ ᱥᱮ ᱠᱩᱢᱟᱹᱝ ᱟᱫᱚ ᱠᱩᱲᱤ, ᱪᱮᱫ, ᱰᱟᱠᱛᱚᱨ ᱠᱷᱟᱱᱟ ᱥᱮᱱ ᱤᱫᱤ ᱦᱩᱭᱩᱜᱼᱟ? ᱰᱟᱠᱛᱚᱨ ᱠᱷᱟᱱᱟ ᱤᱫᱤ ᱫᱚ ᱵᱟᱝᱟ, ᱟᱹᱵᱤᱱ ᱜᱮ ᱵᱟᱝ ᱪᱮᱫ ᱰᱟᱠᱛᱚᱨ, ᱦᱮᱞᱟ᱾ ᱦᱚᱲ ᱠᱚ ᱜᱚᱴᱟ ᱴᱚᱞᱟ ᱨᱮ ᱡᱚᱛᱚ ᱦᱚᱲ ᱠᱚ ᱞᱟᱹᱭᱮᱜᱼᱟ, ᱦᱮᱞᱟ, ᱟᱹᱵᱤᱱᱟᱜ ᱜᱟᱹᱥᱤᱡ ᱛᱮ ᱩᱱᱟᱹᱜ ᱯᱟᱣᱟᱨᱯᱷᱩᱞ ᱢᱚᱱᱛᱨᱚ ᱢᱮᱱᱟᱜᱼᱟ ᱡᱮ, ᱦᱮᱞᱟ, ᱦᱚᱲ ᱠᱚ ᱢᱟᱱᱮ ᱵᱮᱥᱚᱜ ᱠᱟᱱᱟ ᱠᱚ᱾ ᱢᱟᱱᱮ ᱠᱚᱝᱠᱟ ᱰᱟᱠᱛᱚᱨ ᱜᱮ ᱦᱚᱭ᱾ ᱦᱳᱭ, ᱠᱚᱝᱠᱟ ᱰᱟᱠᱛᱚᱨ ᱦᱚᱭ᱾ ᱪᱮᱞᱮ ᱜᱚ, ᱜᱚᱴᱟᱧ ᱞᱟᱹᱭ ᱠᱟᱜ ᱠᱚᱛᱮ ᱟᱢᱟᱜ ᱧᱩᱛᱩᱢ ᱜᱮᱠᱚ ᱡᱟᱶᱟᱭ ᱜᱚ᱾ ᱮ ᱜᱚ, ᱤᱧᱟᱹᱜ ᱠᱟᱹᱢᱤ ᱠᱟᱹᱴᱤᱡ ᱦᱮᱱᱟᱜ ᱛᱤᱧᱟᱹ᱾ ᱠᱟᱹᱢᱤ ᱫᱚ ᱵᱟᱝᱟ᱾ ᱪᱚ ᱥᱮ, ᱪᱚ ᱥᱮ, ᱞᱚᱜᱚᱱ ᱪᱚ ᱥᱮ᱾ ᱵᱟᱝᱟ ᱜᱚ, ᱮ ᱡᱟᱶᱟᱭ, ᱟᱞᱚᱵᱤᱱ ᱵᱟᱝᱟ ᱜᱚ᱾ ᱦᱟᱛᱚᱢ ᱛᱤᱱᱟᱹᱜ ᱛᱟᱨ ᱥᱤᱨᱤᱭᱟᱥ ᱢᱮᱱᱟᱭᱟ, ᱪᱟᱞᱟᱜ ᱢᱮ᱾ ᱠᱩᱢᱟᱹᱝ ᱠᱩᱲᱤ᱾ ᱵᱩᱡᱷᱟᱹᱣ᱾ ᱠᱩᱢᱟᱹᱝ ᱠᱩᱲᱤ, ᱵᱩᱡᱷᱟᱹᱣ ᱵᱤᱱ ᱥᱮ, ᱡᱟᱶᱟᱭ ᱵᱩᱡᱷᱟᱹᱣ ᱵᱤᱱ᱾ ᱪᱟᱞᱟᱜ ᱢᱮ, ᱪᱟᱞᱟᱜ ᱢᱮ᱾ ᱪᱟᱞᱟᱜ ᱜᱮ᱾ ᱪᱟᱞᱟᱜ ᱢᱮ ᱞᱚᱜᱚᱱ᱾ ᱦᱤᱡᱩᱜ ᱵᱤᱱ ᱡᱟᱶᱟᱭ, ᱦᱤᱡᱩᱜ ᱵᱤᱱ᱾ ᱦᱟᱯᱮ, ᱠᱩᱢᱟᱹᱝ, ᱦᱟᱯᱮ, ᱠᱩᱢᱟᱹᱝ, ᱦᱟᱯᱮ, ᱠᱩᱢᱟᱹᱝ᱾ ᱦᱮᱸ, ᱦᱟᱛᱚᱢ ᱧᱮᱞᱮ ᱵᱤᱱ᱾ ᱟᱢ ᱦᱟᱛᱚᱢ ᱧᱮᱞᱮ ᱵᱤᱱ᱾ ᱟᱫᱚ ᱚᱠᱛᱚ ᱟᱞᱚᱵᱤᱱ ᱵᱤᱞᱚᱢᱟ, ᱤᱧ ᱟᱹᱰᱤ ᱦᱟᱨᱠᱮᱛ ᱨᱮ ᱢᱤᱱᱟᱹᱧᱟ, ᱵᱩᱡᱷᱟᱹᱣ ᱥᱮ᱾ ᱠᱩᱢᱟᱹᱝ, ᱦᱟᱯᱮ, ᱠᱟᱛᱷᱟ ᱟᱸᱡᱚᱢ ᱵᱤᱱ, ᱠᱩᱢᱟᱹᱝ, ᱟᱫᱚ ᱴᱟᱴᱠᱟ ᱵᱤᱱ ᱟᱹᱜᱩ ᱠᱤᱫᱤᱧᱟ, ᱤᱧ ᱪᱮᱫ ᱤᱧ ᱪᱤᱠᱟᱹᱭᱟ, ᱵᱟᱹᱧ ᱪᱤᱠᱟᱹ ᱫᱟᱲᱮᱭᱟᱜᱼᱟ᱾ ᱱᱤᱛᱚᱜ ᱫᱚ ᱱᱚᱣᱟ ᱴᱟᱴᱠᱟ ᱢᱟᱴᱠᱟ ᱟᱞᱚᱵᱤᱱ ᱞᱟᱹᱭᱟ, ᱵᱩᱡᱷᱟᱹᱣ ᱥᱮ᱾ ᱟᱹᱵᱤᱱ ᱛᱤᱱ ᱞᱚᱜᱚᱱ ᱵᱤᱱ ᱫᱟᱲᱮᱭᱟᱜ ᱠᱟᱱᱟ, ᱩᱱ ᱞᱚᱜᱚᱱ ᱟᱹᱵᱤᱱ ᱜᱟᱹᱥᱤᱡ ᱵᱤᱱ ᱥᱮ᱾ ᱟᱹᱵᱤᱱᱟᱜ ᱜᱟᱹᱥᱤᱡ ᱩᱱᱟᱹᱜ ᱯᱟᱣᱟᱨᱯᱷᱩᱞ ᱢᱮᱱᱟᱜᱼᱟ ᱡᱮ, ᱢᱟᱱᱮ, ᱦᱚᱲ ᱠᱚ ᱵᱮᱥᱮᱫ ᱠᱚᱣᱟ ᱵᱤᱱ ᱯᱟᱨᱟ᱾ ᱢᱟ ᱜᱟᱹᱥᱤᱡ ᱵᱤᱱ᱾ ᱚᱱᱟ ᱢᱟ ᱵᱩᱡᱷᱟᱹᱣ ᱫᱟᱲᱮᱭᱟᱜ ᱠᱟᱱᱟᱞᱤᱧ, ᱪᱤᱠᱟᱹ ᱛᱮᱠᱚ ᱵᱮᱥᱚᱜ ᱠᱟᱱᱟ, ᱚᱱᱟ ᱫᱚ ᱵᱟᱹᱞᱤᱧ ᱵᱟᱲᱟᱭᱟ᱾ ᱟᱫᱚᱞᱤᱧ ᱜᱟᱹᱥᱤᱡ ᱩᱛᱟᱹᱨᱟ᱾ ᱜᱟᱹᱥᱤᱡ ᱛᱮᱜᱮ ᱯᱟᱨᱟ ᱵᱮᱥᱚᱜ ᱠᱟᱱᱟ ᱠᱚ᱾ ᱟᱪᱪᱷᱟ, ᱴᱷᱤᱠ ᱜᱮᱭᱟ, ᱡᱚᱠᱷᱚᱱ ᱵᱤᱱ ᱞᱟᱹᱭᱮᱜᱼᱟ, ᱵᱟᱹᱭ ᱵᱟᱹᱭ ᱛᱮ ᱥᱮ ᱡᱳᱨ ᱧᱚᱜ ᱛᱮ? ᱡᱳᱨ ᱧᱚᱜ ᱛᱮ, ᱡᱮᱢᱚᱱ ᱤᱧᱤᱡ ᱮᱨᱟ ᱵᱮᱥᱚᱜᱼᱟᱭ᱾ ᱞᱟᱡ ᱦᱚᱸ ᱵᱟᱝ ᱠᱷᱟᱨᱟᱯ ᱟᱠᱟᱱᱟ ᱱᱤᱭᱟᱹ ᱚᱠᱛᱚ ᱨᱮ᱾ ᱯᱞᱤᱡ, ᱟᱹᱵᱤᱱ ᱜᱟᱹᱥᱤᱡ ᱵᱤᱱ ᱥᱮ᱾ ᱦᱳᱭ, ᱦᱳᱭ, ᱦᱳᱭ᱾ ᱛᱤᱱ ᱞᱚᱜᱚᱱ ᱨᱮ ᱩᱱ ᱞᱚᱜᱚᱱ᱾ ᱟᱪᱪᱷᱟ, ᱞᱩᱝᱜᱤᱧ ᱛᱩᱞᱟ ᱥᱮ ᱵᱟᱝᱟ? ᱞᱩᱝᱜᱤ ᱡᱩᱫᱤ ᱵᱟᱵᱤᱱ ᱛᱩᱞᱟ, ᱚᱱᱟ ᱟᱹᱵᱤᱱᱟᱜ ᱜᱟᱹᱥᱤᱡ ᱯᱟᱣᱟᱨ ᱚᱱᱟ ᱞᱩᱝᱜᱤ ᱨᱮᱜᱮ ᱟᱴᱠᱟᱜᱼᱟ᱾ ᱢᱟᱱᱮ ᱦᱟᱣᱟ ᱴᱟᱣᱟ᱾ ᱦᱟᱣᱟ ᱴᱟ ᱟᱴᱠᱟᱜᱼᱟ᱾ ᱢᱟᱱᱮ ᱚᱱᱟ ᱦᱟᱣᱟ ᱵᱟᱡᱟᱣ ᱫᱚᱨᱠᱟᱨ ᱢᱮᱱᱟᱜᱼᱟ᱾ ᱦᱳᱭ, ᱵᱟᱥ᱾ ᱦᱟᱞᱟ, ᱡᱮᱢᱚᱱ ᱯᱩᱨᱟᱹ ᱯᱷᱚᱴᱟᱠ ᱠᱚᱨᱮ ᱤᱢᱤᱰᱤᱭᱮᱴᱞᱤ ᱵᱮᱥᱚᱜ ᱢᱟᱭ᱾ ᱟᱪᱪᱷᱟ, ᱴᱷᱤᱠ ᱜᱮᱭᱟ, ᱦᱟᱯᱮ ᱞᱤᱧ ᱪᱮᱥᱴᱟ ᱵᱟᱲᱟᱭᱮᱫᱼᱟ, ᱦᱮᱸ᱾ ᱵᱮᱥ ᱴᱷᱤᱠ ᱪᱮᱥᱴᱟᱭ ᱵᱤᱱ, ᱵᱮᱥ ᱴᱷᱤᱠ᱾ ᱢᱟ᱾ No, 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 no. ᱪᱮᱞᱮ ᱠᱩᱢᱟᱹᱝ, ᱪᱮᱫ ᱦᱩᱭᱱᱟ ᱥᱮ? ᱪᱮᱫ ᱦᱚᱸ ᱵᱟᱝ ᱦᱩᱭ ᱞᱮᱱᱟ᱾ ᱪᱮᱫ ᱦᱚᱸ ᱵᱟᱝ, ᱟᱨᱚ ᱜᱟᱹᱥᱤᱡ ᱵᱤᱱ ᱥᱮ᱾ ᱮ, ᱠᱩᱢᱟᱹᱝ, ᱟᱫᱚ ᱜᱟᱹᱥᱤᱡ ᱠᱮᱭᱟ ᱵᱤᱱ ᱥᱮ, ᱟᱹᱰᱤ ᱰᱷᱟᱱ ᱰᱷᱟᱱ ᱥᱚᱭ᱾ ᱡᱟᱶᱟᱭ, ᱟᱹᱵᱤᱱ ᱜᱮᱵᱤᱱ ᱜᱟᱹᱥᱤᱡ ᱠᱮᱫ ᱫᱚ᱾ ᱚ, ᱦᱤᱲᱤᱧ ᱞᱮᱫᱼᱟ ᱞᱤᱧ᱾ ᱡᱟᱶᱟᱭ, ᱢᱮᱛᱟ ᱵᱤᱱ ᱠᱟᱹᱱᱟᱹᱧ, ᱵᱮᱥ ᱴᱷᱤᱠ ᱜᱟᱹᱥᱤᱡ ᱵᱤᱱ᱾ ᱵᱮᱥ ᱴᱷᱤᱠ ᱟᱨᱦᱚᱸ ᱪᱚᱨᱚᱠ ᱧᱚᱜ᱾ ᱟᱢ ᱦᱟᱛᱚᱢ ᱡᱮᱢᱚᱱ ᱵᱮᱨᱮᱫᱟᱭ, ᱯᱷᱟᱨᱪᱟᱜᱼᱟᱭ᱾ ᱦᱟᱯᱮ, ᱦᱟᱯᱮ, ᱪᱮᱥᱴᱟᱭᱟᱞᱤᱧ, ᱦᱮᱸ᱾ ᱠᱚᱭᱚᱜ ᱠᱟᱭ ᱵᱤᱱ ᱯᱟᱞᱮ ᱥᱮ᱾ No, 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 no. ᱪᱮᱞᱮ ᱠᱩᱢᱟᱹᱝ? ᱜᱟᱹᱥᱤᱡ ᱵᱤᱱ ᱥᱮ, ᱡᱟᱶᱟᱭ, ᱟᱨᱦᱚᱸ ᱡᱳᱨ᱾ ᱟᱨᱦᱚᱸ᱾ ᱮ, ᱠᱩᱢᱟᱹᱝ, ᱦᱟᱯᱮ, ᱮᱝᱜᱮᱞ ᱤᱧ ᱪᱮᱧᱡᱽ ᱠᱮᱫ ᱞᱮᱜᱮ, ᱠᱩᱢᱟᱹᱝ, ᱱᱚᱛᱮ ᱠᱷᱚᱡ ᱯᱟᱨᱮ᱾ No, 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 no. ᱪᱮᱞᱮ ᱠᱩᱢᱟᱹᱝ, ᱵᱮᱨᱮᱫ᱾ ᱵᱟᱭ ᱵᱮᱨᱮᱫ ᱟᱠᱟᱱᱟ ᱡᱟᱶᱟᱭ᱾ ᱮ, ᱠᱩᱢᱟᱹᱝ ᱜᱚᱴᱟ ᱥᱮ᱾ ᱦᱟᱯᱮ, ᱦᱟᱯᱮ, ᱦᱟᱯᱮ᱾ No, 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 no. ᱪᱮᱞᱮ, ᱠᱩᱢᱟᱹᱝ? ᱟᱸᱡᱚᱢ ᱵᱤᱱ, ᱮ, ᱡᱟᱶᱟᱭ, ᱠᱩᱢᱟᱹᱝ᱾ ᱢᱮᱛᱟᱵᱤᱱ ᱠᱟᱹᱱᱟᱹᱧ, ᱡᱩᱫᱤ ᱟᱢ ᱦᱟᱛᱚᱢ ᱵᱟᱭ ᱵᱮᱨᱮᱫᱟ ᱥᱮ, ᱦᱮᱸ᱾ ᱤᱧ ᱟᱹᱰᱤ ᱦᱟᱨᱠᱮᱛ ᱨᱤᱧ ᱛᱟᱦᱮᱱᱟ᱾ ᱠᱩᱢᱟᱹᱝ, ᱤᱧ ᱞᱟᱸᱜᱟ ᱪᱟᱵᱟᱭᱮᱱᱟ ᱜᱟᱹᱥᱤᱡ ᱜᱟᱹᱥᱤᱡ ᱛᱮ, ᱦᱟᱯᱮᱧ ᱫᱩᱲᱩᱵ ᱡᱤᱨᱟᱹᱣ ᱧᱚᱜ ᱠᱟᱱᱟ᱾ ᱡᱟᱶᱟᱭ ᱜᱚ, ᱟᱹᱵᱤᱱ ᱫᱩᱲᱩᱵ ᱮᱱ ᱠᱷᱟᱱ, ᱟᱹᱵᱤᱱ ᱦᱟᱛᱚᱢ ᱫᱚ ᱪᱤᱠᱟᱹ ᱛᱮᱵᱤᱱ ᱯᱷᱟᱨᱪᱟᱭᱟ, ᱢᱮ? ᱪᱤᱠᱟᱹ ᱛᱮᱵᱤᱱ ᱵᱮᱥᱮᱭᱟ? ᱮ, ᱠᱩᱢᱟᱹᱝ, ᱟᱫᱚ ᱡᱟᱶᱟᱭ, ᱡᱟᱶᱟᱭ, ᱱᱚᱰᱮ ᱪᱮᱫ ᱵᱤᱱ ᱦᱚᱨ ᱡᱤᱠᱤ ᱵᱟᱲᱟᱜ ᱠᱟᱱᱟ ᱢᱟᱥᱮ? ᱰᱟᱝᱨᱤ ᱚᱠᱟ ᱥᱮᱱ ᱠᱚ ᱪᱟᱞᱟᱣᱮᱱᱟ, ᱚᱱᱟ ᱠᱚᱫᱚ ᱧᱮᱞ ᱫᱚ ᱵᱟᱝᱟ᱾ ᱦᱟᱸᱰᱮ ᱞᱮᱥᱲᱚ ᱠᱟᱛᱮᱱ ᱵᱤᱱ ᱡᱤᱠᱤ ᱵᱟᱲᱟᱭ ᱠᱟᱱᱟ, ᱦᱮᱸ? ᱮ ᱵᱟ, ᱥᱮᱴᱮᱨ ᱱᱟᱵᱤᱱ ᱵᱟ, ᱚᱠᱟ ᱥᱮᱱ ᱵᱤᱱ ᱪᱟᱞᱟᱣ ᱞᱮᱱ ᱛᱮ? ᱰᱟᱝᱨᱤ ᱯᱟᱨᱟ ᱠᱚ ᱟᱫ ᱟᱠᱟᱱᱟ, ᱜᱚᱲᱟ ᱛᱮ ᱵᱟᱠᱚ ᱨᱩᱣᱟᱹᱲ ᱟᱠᱟᱱᱟ ᱦᱚᱞᱟ ᱠᱷᱚᱱᱟᱜ᱾ ᱚ᱾ ᱟᱵᱤᱱ ᱫᱚ ᱫᱟᱬᱟᱱ ᱜᱮ ᱫᱟᱬᱟᱱ ᱜᱮ᱾ ᱦᱟᱲᱟᱢ ᱦᱚᱲ ᱵᱮᱪᱟᱨᱟ, ᱤᱧ ᱫᱚ ᱪᱮᱫ ᱤᱧ ᱪᱤᱠᱟᱹᱭᱟ ᱫᱤᱱ ᱦᱤᱞᱳᱜ ᱫᱚ ᱢᱟᱥᱮ? ᱫᱟᱬᱟᱱ ᱫᱚ ᱵᱟᱝᱟ ᱵᱟᱵᱟ, ᱱᱩᱠᱤᱱ ᱠᱩᱢᱟᱹᱝ ᱛᱤᱠᱤᱱ, ᱱᱩᱠᱤᱱ ᱮᱴᱠᱮᱴᱚᱬᱮ ᱨᱮᱠᱤᱱ ᱯᱟᱲᱟᱣ ᱟᱠᱟᱱᱟ᱾ ᱮᱴᱠᱮᱴᱚᱬᱮ? ᱦᱳᱭ᱾ ᱡᱟᱶᱟᱭ, ᱪᱮᱫ ᱪᱤᱠᱟᱹ ᱟᱠᱟᱱᱟ ᱢᱤᱥᱨᱟᱧᱟᱜ ᱫᱚ? ᱮ ᱵᱟ, ᱤᱧᱤᱧ ᱞᱟᱹᱭᱟᱵᱤᱱ ᱠᱟᱱᱟ, ᱤᱧᱤᱧ ᱞᱟᱹᱭᱟᱵᱤᱱ ᱠᱟᱱᱟ ᱠᱟᱛᱷᱟ ᱫᱚ ᱪᱮᱫ? ᱞᱟᱹᱭᱟᱵᱤᱱ, ᱞᱟᱹᱭᱟᱵᱤᱱ᱾ ᱮ ᱵᱟ, ᱤᱧ ᱫᱚ ᱚᱲᱟᱜ ᱨᱤᱧ ᱛᱟᱦᱮᱸ ᱠᱟᱱᱟ, ᱵᱩᱡᱷᱟᱹᱣ ᱥᱮ? ᱚᱲᱟᱜ ᱨᱮᱵᱤᱱ ᱛᱟᱦᱮᱸ ᱠᱟᱱᱟ᱾ ᱦᱳᱭ, ᱚᱲᱟᱜ ᱨᱤᱧ ᱛᱟᱦᱮᱸ ᱠᱟᱱᱟ᱾ ᱟᱫᱚ ᱪᱮᱫ ᱤᱧ ᱞᱟᱹᱭᱟ, ᱠᱩᱢᱟᱹᱝ ᱛᱤᱠᱤᱱ ᱟᱹᱰᱤ ᱴᱟᱴᱠᱟ ᱜᱮ ᱫᱟᱹᱲ ᱠᱟᱛᱮ ᱠᱤᱱ ᱥᱮᱱ ᱮᱱᱟ, ᱯᱩᱨᱟᱹ ᱥᱤᱨᱤᱭᱟᱥ ᱠᱤᱱ ᱞᱟᱹᱭ ᱠᱮᱜᱼᱟ᱾ ᱥᱤᱨᱤᱭᱟᱥ? ᱡᱟᱶᱟᱭ ᱦᱟᱛᱚᱢᱮ ᱮᱴᱠᱮᱴᱚᱬᱮ ᱟᱠᱟᱱᱟᱭ, ᱥᱮᱱᱥᱮᱞᱮᱥ ᱟᱠᱟᱱᱟᱭ᱾ ᱞᱟᱹᱭ, ᱜᱟᱹᱥᱤ ᱧᱚᱜ ᱟᱭ ᱵᱤᱱ, ᱵᱮᱥ ᱪᱚᱝ ᱟᱹᱵᱤᱱ ᱢᱟ, ᱱᱚᱜᱼᱚᱭ ᱱᱚᱝᱠᱟ ᱜᱷᱚᱴᱚᱱᱟ, ᱚᱱᱟ ᱢᱟᱲᱟᱝᱟᱜ ᱜᱷᱚᱴᱚᱱᱟ᱾ ᱢᱟᱲᱟᱝᱟᱜ ᱜᱷᱚᱴᱚᱱᱟ? ᱟᱹᱵᱤᱱ ᱡᱮ ᱜᱟᱹᱥᱤᱡ ᱛᱤᱧ ᱮᱵᱷᱮᱱ ᱞᱮᱫ ᱵᱤᱱ ᱫᱚ᱾ ᱛᱤᱨᱮᱵᱮᱱ? ᱜᱟᱹᱥᱤᱡ ᱛᱮᱵᱤᱱ ᱵᱮᱥ ᱜᱚᱫ ᱠᱤᱫᱤᱧᱟ᱾ ᱤᱱᱟᱹ ᱦᱤᱞᱳᱜ ᱡᱟᱛᱨᱟ ᱧᱮᱞᱤᱧ ᱪᱟᱞᱟᱣ ᱞᱮᱱᱟ, ᱩᱡᱽᱜᱩᱨᱟᱹ ᱛᱤᱧ ᱥᱟᱲᱟᱝ ᱟᱠᱟᱱ ᱛᱟᱦᱮᱱ ᱨᱟᱯ ᱨᱟᱯ᱾ ᱤᱧ ᱫᱚ ᱡᱟᱛᱨᱟ ᱧᱮᱞᱤᱧ ᱪᱟᱞᱟᱣ ᱟᱠᱟᱱ ᱛᱟᱦᱮᱱ, ᱩᱡᱽᱜᱩᱨᱟᱹ ᱛᱤᱧ ᱡᱟᱹᱯᱤᱫ ᱟᱠᱟᱫ᱾ ᱱᱩᱠᱤᱱ ᱜᱟᱹᱥᱤᱡ ᱛᱮᱠᱤᱱ ᱰᱤᱥᱴᱟᱵ ᱟᱠᱟᱫᱤᱧ ᱛᱮᱠᱤᱱ ᱵᱮᱨᱮᱫ ᱟᱠᱟᱫᱤᱧᱟ᱾ ᱟᱹᱵᱤᱱ ᱢᱟ ᱵᱟᱠᱷᱟᱱ ᱟᱹᱰᱤ ᱢᱟᱨᱟᱝ ᱰᱟᱠᱛᱚᱨ, ᱵᱟᱠᱷᱟᱱ ᱟᱹᱰᱤ ᱢᱟᱨᱟᱝ ᱚᱡᱷᱟ ᱵᱟᱝ᱾ ᱵᱟ, ᱴᱚᱞᱟ ᱨᱮᱠᱚ ᱞᱟᱹᱭᱟ, ᱱᱩᱭ ᱯᱩᱨᱟᱹ ᱠᱚᱝᱠᱟ ᱰᱟᱠᱛᱚᱨ ᱠᱟᱱᱟᱭ᱾ ᱴᱷᱤᱠ ᱥᱮ ᱱᱮᱴ ᱜᱮ ᱵᱟᱝ ᱪᱟᱹᱞᱩ ᱠᱟᱱᱟ᱾ ᱞᱟᱜᱮ ᱤᱫᱤ ᱵᱤᱱ ᱰᱟᱠᱛᱚᱨ ᱚᱲᱟᱜ ᱛᱮ ᱱᱩᱭ ᱫᱚ᱾ ᱱᱚᱰᱮ ᱱᱚᱣᱟ ᱜᱟᱹᱥᱤᱡ ᱛᱮᱫᱚ ᱱᱚᱣᱟ ᱠᱚᱫᱚ ᱵᱟᱭ ᱜᱟᱱᱚᱜᱼᱟ᱾ ᱢᱟᱱᱮ ᱱᱩᱭ ᱫᱚ ᱠᱚᱝᱠᱟ ᱰᱟᱠᱛᱚᱨ ᱫᱚ ᱵᱟᱝ ᱠᱟᱱᱟᱭ᱾ ᱠᱚᱝᱠᱟ ᱰᱟᱠᱛᱚᱨ ᱟᱛᱮ ᱫᱚ ᱱᱩᱭ ᱫᱚᱵᱤᱱ ᱜᱚᱡ ᱦᱚᱪᱚᱭᱟ ᱢᱤᱥᱨᱟᱧ ᱫᱚ᱾ ᱮ ᱜᱚ, ᱟᱹᱵᱤᱱᱟᱜ ᱜᱟᱹᱥᱤᱡ ᱛᱮᱫᱚ ᱤᱧ ᱫᱚ ᱵᱟᱹᱧ ᱵᱮᱥ ᱟᱠᱟᱱᱟ, ᱤᱧ ᱫᱚ ᱩᱡᱽᱜᱩᱨᱟᱹ ᱛᱤᱧ ᱡᱟᱹᱯᱤᱫ ᱞᱮᱜᱼᱟ᱾ ᱪᱮᱫ ᱪᱤᱠᱟ ᱦᱩᱭᱩᱜᱼᱟ ᱪᱮᱫ? ᱮ ᱜᱚ, ᱤᱫᱤᱭᱮ ᱵᱤᱱ ᱦᱟᱸᱰᱮ, ᱚᱱᱮ ᱜᱟᱹᱲᱤ ᱛᱮ ᱚᱴᱳ ᱰᱟᱞᱟ ᱛᱟᱱᱟ ᱨᱮ ᱞᱟᱫᱮᱭ ᱢᱮ, ᱢᱟᱲᱟᱝ ᱚᱴᱳ ᱨᱮ ᱞᱟᱫᱮᱭ ᱢᱮ, ᱚᱴᱳ ᱨᱮ ᱞᱟᱫᱮᱭ ᱢᱮ᱾ ᱦᱟᱯᱮ ᱵᱟ, ᱢᱩᱪᱟᱹᱫ ᱫᱷᱟᱣ ᱟᱨ ᱢᱤᱫ ᱫᱷᱟᱣ ᱤᱧ ᱜᱟᱹᱥᱤᱡ ᱵᱤᱰᱟᱹᱣ ᱢᱮ᱾ ᱚ ᱦᱳᱭ ᱡᱟᱶᱟᱭ, ᱠᱷᱟᱹᱞᱤ ᱜᱟᱹᱥᱤᱡ ᱜᱮ, ᱜᱟᱹᱥᱤᱡ ᱜᱮ᱾ ᱟᱹᱵᱤᱱ ᱫᱚ ᱰᱟᱹᱝᱨᱤ ᱯᱟᱱᱛᱮ ᱪᱟᱞᱟᱜ ᱵᱤᱱ, ᱟᱹᱵᱤᱱ ᱫᱚ ᱰᱟᱹᱝᱨᱤ ᱯᱟᱱᱛᱮ ᱪᱟᱞᱟᱜ ᱵᱤᱱ᱾ ᱢᱤᱫ ᱫᱷᱟᱣ ᱜᱟᱹᱥᱤᱡ ᱥᱟᱱᱟᱧ ᱠᱟᱱᱟ᱾ ᱚ ᱦᱚᱸ, ᱢᱤᱫ ᱫᱷᱟᱣ ᱠᱚᱫᱚ ᱵᱟᱝᱟ᱾ ᱜᱟᱹᱥᱤᱡ ᱛᱮᱫᱚ ᱱᱩᱭ ᱫᱚᱯᱮ ᱜᱚᱡ ᱦᱚᱪᱚ, ᱵᱟᱞ ᱵᱟᱞᱟ ᱛᱮᱯᱮ ᱜᱚᱡ ᱦᱚᱪᱚᱭ ᱞᱟᱹᱜᱤᱫ᱾ ᱡᱟᱶᱟᱭ, ᱡᱟᱶᱟᱭ, ᱠᱟᱛᱷᱟ ᱟᱸᱡᱚᱢ ᱵᱤᱱ, ᱢᱤᱥᱨᱟᱧ ᱞᱟᱜᱮ ᱚᱴᱳ ᱨᱮ ᱞᱟᱫᱮ ᱵᱤᱱ᱾ 108 ᱠᱚᱫᱚ ᱛᱤᱥᱚᱜ ᱪᱚ ᱦᱤᱡᱩᱜᱼᱟ᱾ ᱟᱞᱮ ᱴᱤᱠᱞᱩ ᱚᱴᱳ ᱢᱮᱱᱟᱜᱼᱟ᱾ ᱡᱟᱶᱟᱭ, ᱢᱟᱥᱮ ᱟᱹᱵᱤᱱ ᱫᱚ ᱴᱤᱠᱞᱩ ᱚᱴᱳ ᱟᱹᱜᱩ ᱵᱤᱱ᱾ ᱴᱤᱠᱞᱩ ᱚᱴᱳ ᱪᱷᱟᱴᱠᱟ ᱨᱮ ᱛᱤᱸᱜᱩ ᱟᱠᱟᱱᱟ, ᱞᱟᱜᱮ ᱟᱹᱜᱩ ᱵᱤᱱ ᱫᱚ᱾ ᱦᱚᱸ, ᱟᱸᱡᱚᱢ ᱵᱤᱱ ᱜᱚ, ᱟᱹᱵᱤᱱ ᱢᱤᱥᱨᱟᱢ ᱴᱷᱮᱱ ᱛᱟᱦᱮᱸ ᱦᱟᱛᱟᱲᱚᱜ ᱵᱤᱱ᱾ ᱤᱧ ᱱᱤᱛ ᱜᱤᱧ ᱪᱟᱞᱟᱜ ᱠᱟᱱᱟ, ᱱᱤᱛ ᱜᱮ ᱚᱴᱳ ᱥᱟᱵ ᱠᱟᱛᱮᱧ ᱦᱤᱡᱩᱜ ᱠᱟᱱᱟ᱾ ᱟᱹᱵᱤᱱ ᱪᱟᱞᱟᱜ ᱵᱤᱱ ᱫᱚ᱾ ᱦᱳᱭ, ᱪᱟᱞᱟᱜ ᱠᱟᱹᱱᱟᱹᱧ, ᱪᱟᱞᱟᱜ ᱵᱤᱱ ᱫᱚ, ᱪᱟᱞᱟᱜ ᱵᱤᱱ ᱫᱚ᱾ ᱧᱮᱞ ᱠᱮᱫ ᱛᱟᱵᱚᱱᱟᱯᱮ ᱵᱚᱭᱦᱟ ᱢᱤᱥᱤ ᱠᱚ, ᱱᱚᱣᱟ ᱰᱤᱡᱤᱴᱟᱞ ᱡᱩᱜᱽ ᱨᱮ ᱨᱩᱣᱟᱹᱜ ᱦᱟᱹᱥᱩ ᱟᱨ ᱵᱟᱝ ᱮᱠᱥᱤᱰᱮᱱᱴ ᱠᱚᱛᱮ ᱛᱤ ᱡᱟᱸᱜᱟ ᱡᱩᱫᱤ ᱠᱷᱟᱹᱱᱰᱨᱟᱹᱜ ᱛᱟᱵᱚᱱᱟ, ᱛᱚᱵᱮ ᱫᱚ ᱯᱩᱭᱞᱩ ᱦᱚᱥᱯᱤᱴᱟᱞ ᱥᱮᱱᱚᱜ ᱞᱟᱹᱠᱛᱤ᱾ ᱚᱱᱠᱟᱜᱮ ᱥᱮᱛᱟ ᱠᱚᱴᱷᱮᱱ, ᱵᱤᱧ ᱠᱚᱴᱷᱮᱱ ᱵᱚᱱ ᱜᱮᱨ ᱦᱚᱪᱚᱜ ᱠᱷᱟᱱ ᱟᱨ ᱵᱟᱝ ᱦᱟᱹᱛᱤ ᱠᱚᱴᱷᱮᱱ ᱵᱚᱱ ᱞᱮᱵᱮᱫ ᱦᱚᱪᱚᱜ ᱠᱷᱟᱱ, ᱯᱩᱭᱞᱩ ᱫᱚ ᱦᱚᱥᱯᱤᱴᱟᱞ ᱥᱮᱱᱚᱜ ᱞᱟᱹᱠᱛᱤ᱾ ᱢᱮᱱᱠᱷᱟᱱ ᱟᱹᱰᱤᱜᱟᱱ ᱢᱟᱹᱱᱢᱤ ᱱᱤᱛᱚᱜ ᱫᱷᱟᱹᱵᱤᱡ ᱩᱞᱴᱟᱹ ᱵᱚᱱ ᱠᱟᱹᱢᱤᱭᱮᱫᱼᱟ᱾ ᱯᱩᱭᱞᱩ ᱫᱚ ᱚᱡᱷᱟ ᱴᱷᱮᱱ ᱵᱚᱱ ᱤᱫᱤᱭᱮᱫ ᱠᱚᱣᱟ ᱯᱮᱥᱮᱱᱴ, ᱡᱚᱠᱷᱚᱱ ᱯᱮᱥᱮᱱᱴ ᱮ ᱥᱤᱨᱤᱭᱟᱥᱚᱜ ᱠᱟᱱᱟᱭ, ᱤᱱᱟᱹ ᱵᱤᱫᱟᱹᱞ ᱦᱚᱥᱯᱤᱴᱟᱞ ᱵᱚᱱ ᱤᱫᱤᱭᱮᱫ ᱠᱚᱣᱟ᱾ ᱡᱚᱠᱷᱚᱱ ᱦᱚᱥᱯᱤᱴᱟᱞ ᱨᱮ ᱜᱩᱡᱩᱜ ᱠᱟᱱᱟᱭ, ᱟᱫᱚ ᱟᱯᱟᱱ ᱟᱹᱯᱤᱱ ᱵᱚᱱ ᱫᱚᱥᱚᱜ ᱠᱟᱱᱟ, ᱞᱟᱹᱭᱮᱫᱼᱟ ᱵᱚᱱ ᱦᱟᱹᱱᱤ ᱠᱷᱟᱹᱛᱤᱨ ᱮ ᱜᱚᱡ ᱮᱱᱟᱭ, ᱱᱟᱹᱭ ᱠᱷᱟᱹᱛᱤᱨ ᱮ ᱜᱚᱡ ᱮᱱᱟᱭ᱾ ᱢᱩᱪᱟᱹᱫ ᱨᱮᱫᱚ ᱟᱵᱚ ᱟᱵᱚ ᱵᱷᱤᱛᱤᱨ ᱨᱮ ᱛᱟᱯᱟᱢ ᱠᱷᱟᱹᱯᱟᱹᱨᱤᱭᱟᱹ ᱵᱚᱱ ᱥᱤᱨᱡᱟᱹᱣᱮᱫᱼᱟ ᱟᱨ ᱟᱵᱚ ᱟᱵᱚ ᱵᱷᱤᱛᱤᱨ ᱨᱮ ᱜᱚᱯᱚᱡᱚᱜ ᱠᱟᱱᱟ ᱵᱚᱱ᱾